ᱡᱚᱦᱟᱨ ᱜᱮ, ᱤᱧ ᱜᱮ ᱥᱟᱠᱟᱨᱤ ᱦᱮᱢᱵᱨᱚᱢ ᱟᱨ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ ᱱᱚᱣᱟ ᱤᱭᱩᱴᱩᱵᱽ ᱪᱮᱱᱮᱞ ᱥᱤᱠᱮ ᱦᱮᱢᱵᱨᱚᱢ ᱨᱮ᱾ ᱛᱚ ᱛᱤᱦᱤᱧ ᱚᱠᱟᱴᱟᱜ ᱵᱤᱥᱚᱭ ᱛᱮ ᱜᱟᱯᱟᱞ ᱢᱟᱨᱟᱣ, ᱚᱱᱟ ᱫᱚ ᱟᱯᱮ ᱯᱮ ᱵᱩᱡᱷᱟᱹᱣ ᱠᱟᱜ ᱜᱮᱭᱟ, ᱚᱠᱟ ᱫᱚ ᱛᱷᱟᱢᱵᱱᱮᱞ ᱨᱮ ᱧᱮᱞ ᱥᱮᱫ ᱛᱮ᱾ ᱛᱤᱦᱤᱧ ᱥᱟᱹᱨᱤᱜᱮ ᱟᱹᱰᱤ ᱩᱛᱟᱹᱨ ᱦᱚᱲ ᱱᱚᱣᱟ ᱢᱮᱥᱮᱡᱽ ᱠᱚ ᱯᱟᱥᱱᱟᱣ ᱮᱫᱟ, ᱚᱠᱟᱴᱟᱜ ᱫᱚᱵᱚᱱ ᱧᱮᱞᱮᱫ ᱠᱟᱱ ᱡᱤᱥᱩ ᱢᱟᱹᱥᱤ ᱢᱮᱱᱫᱟ, ᱥᱮ ᱡᱤᱥᱩ ᱢᱟᱹᱥᱤ ᱢᱮᱱᱫᱟ, "ᱤᱧ ᱦᱤᱡᱩᱜ ᱠᱟᱱᱟ, ᱱᱚᱣᱟ SMS ᱫᱚ 15 ᱡᱚᱱ ᱴᱷᱮᱱ ᱠᱩᱞ ᱯᱮ" ᱢᱮᱱ ᱠᱟᱛᱮ, ᱟᱨ ᱟᱢᱟᱜ ᱡᱤᱵᱚᱱ ᱨᱮ ᱵᱷᱟᱹᱞᱟᱹᱭ ᱦᱩᱭᱩᱜᱼᱟ᱾ ᱟᱨ ᱡᱩᱫᱤ ᱵᱟᱢ ᱠᱩᱞ ᱞᱮᱠᱷᱟᱱ, ᱛᱚᱵᱮ 5 ᱥᱟᱞ ᱦᱟᱹᱵᱤᱡ ᱟᱢᱟᱜ ᱡᱤᱵᱚᱱ ᱨᱮ ᱵᱟᱹᱨᱯᱷᱟᱹᱭ ᱫᱚ ᱵᱟᱝ ᱦᱩᱭᱩᱜᱼᱟ᱾ ᱱᱚᱣᱟ ᱢᱮᱥᱮᱡᱽ ᱫᱚ ᱥᱮ ᱱᱚᱣᱟ SMS ᱫᱚ ᱟᱞᱚᱢ ᱰᱤᱞᱤᱴᱟ, ᱵᱤᱪ ᱠᱚᱢ ᱮᱴᱟᱜ ᱠᱚ ᱠᱩᱞ ᱟᱠᱚ ᱢᱟ ᱢᱮᱱ ᱠᱟᱛᱮ ᱵᱚᱱ ᱧᱟᱢ ᱫᱟᱲᱮᱭᱟᱜ ᱠᱟᱱᱟ᱾ ᱟᱨ ᱱᱚᱣᱟ ᱵᱚᱱ ᱧᱮᱞ ᱮᱫᱟ ᱥᱮ ᱱᱚᱰᱮ ᱵᱚᱱ ᱵᱟᱲᱟᱭ ᱫᱟᱲᱮᱭᱟᱜ ᱠᱟᱱᱟ ᱡᱮ ᱚᱠᱟ ᱞᱮᱠᱟᱱ ᱢᱮᱥᱮᱡᱽ ᱥᱮ ᱚᱠᱟ ᱞᱮᱠᱟᱱ SMS ᱱᱚᱣᱟ ᱫᱚ ᱡᱤᱥᱩ ᱢᱟᱹᱥᱤ ᱫᱚᱭ ᱢᱮᱱ ᱮᱫᱟ ᱢᱮᱱ ᱠᱟᱛᱮ, ᱥᱮ ᱡᱤᱥᱩ ᱢᱟᱹᱥᱤ ᱫᱚᱭ ᱦᱩᱠᱩᱢ ᱠᱟᱫᱟ ᱢᱮᱱ ᱠᱟᱛᱮ᱾ ᱛᱮᱦᱮᱧ ᱟᱹᱰᱤ ᱦᱚᱲᱟᱜ ᱡᱤᱵᱚᱱ ᱨᱮᱜᱮ ᱢᱤᱫᱴᱮᱡ ᱠᱩᱠᱞᱤᱭᱟᱱᱟᱜ ᱡᱤᱱᱤᱥ ᱯᱟᱲᱟᱣ ᱠᱟᱱᱟ ᱱᱚᱣᱟ ᱫᱚ᱾ ᱛᱮᱦᱮᱧ ᱚᱱᱟᱜᱮ ᱛᱷᱚᱲᱟ ᱜᱟᱱ ᱟᱵᱚ ᱵᱟᱭᱵᱮᱞ ᱠᱷᱚᱱ ᱵᱚᱱ ᱠᱞᱤᱭᱟᱨᱟ, ᱥᱮ ᱵᱟᱭᱵᱮᱞ ᱠᱷᱚᱱ ᱵᱚᱱ ᱧᱮᱞ ᱞᱮᱠᱷᱟᱱ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱡᱤᱥᱩ ᱢᱟᱹᱥᱤ ᱫᱚ ᱪᱮᱫ ᱮ ᱢᱮᱱᱫᱟ ᱟᱭᱟᱜ ᱦᱤᱡᱩᱜ ᱵᱟᱵᱚᱫ ᱨᱮ᱾ ᱫᱮᱞᱟ ᱛᱚᱵᱮ ᱟᱵᱚ ᱵᱟᱭᱵᱮᱞ ᱠᱷᱚᱱ ᱛᱷᱚᱲᱟ ᱜᱟᱱ ᱵᱚᱱ ᱧᱮᱞ ᱞᱮᱜᱮ ᱪᱮᱫ ᱮ ᱢᱮᱱᱫᱟ ᱢᱮᱱ ᱠᱟᱛᱮ᱾ ᱢᱟᱛᱷᱟᱭ ᱚᱞ ᱠᱟᱜ ᱞᱮᱠᱟ ᱵᱷᱟᱹᱜᱤ ᱥᱚᱢᱵᱟᱫ 24 ᱨᱮᱱᱟᱜ ᱱᱚᱰᱮ 42 ᱟᱨ 44 ᱤᱧ ᱯᱟᱲᱦᱟᱣ ᱟᱸᱡᱚᱢ ᱵᱚᱱᱟ᱾ ᱱᱚᱰᱮ ᱪᱮᱫ ᱞᱮᱠᱟ ᱚᱞ ᱠᱟᱫᱟ ᱟᱸᱡᱚᱢ ᱟᱵᱚᱱ᱾ ᱚᱱᱟᱛᱮ ᱡᱟᱜᱽᱣᱟᱨ ᱟᱠᱟᱭ ᱛᱟᱦᱮᱱ ᱯᱮ, ᱮᱱᱛᱮ ᱵᱟᱯᱮ ᱵᱟᱲᱟᱭᱟ ᱚᱠᱟ ᱦᱤᱞᱳᱜ ᱟᱯᱮ ᱨᱮᱱ ᱯᱨᱚᱵᱷᱩᱭ ᱦᱤᱡᱩᱜᱼᱟ᱾ ᱱᱚᱰᱮ ᱟᱹᱰᱤ ᱢᱚᱡᱽ ᱠᱟᱛᱷᱟᱭ ᱢᱮᱱᱫᱟ, ᱡᱤᱥᱩ ᱢᱟᱹᱥᱤ ᱟᱡᱛᱮ ᱱᱚᱣᱟ ᱫᱚᱭ ᱨᱚᱲ ᱮᱫᱟ᱾ ᱥᱚᱸᱜᱮ ᱛᱮ 44 ᱨᱮᱱᱟᱜ ᱤᱧ ᱯᱟᱲᱦᱟᱣ ᱟᱸᱡᱚᱢ ᱵᱚᱱᱟ᱾ ᱚᱱᱟ ᱤᱭᱟᱹᱛᱮ ᱟᱯᱮ ᱦᱚᱸ ᱥᱟᱯᱲᱟᱣ ᱟᱠᱟᱱ ᱦᱚᱲ ᱦᱩᱭᱩᱜ ᱯᱮ, ᱮᱱᱛᱮ ᱵᱟᱯᱮ ᱦᱩᱫᱤᱥᱮᱫ ᱠᱟᱱ ᱜᱷᱩᱲᱤ ᱜᱮ ᱢᱟᱱᱣᱟ ᱦᱚᱯᱚᱱᱮ ᱦᱤᱡᱩᱜᱼᱟ᱾ ᱛᱚ ᱱᱚᱣᱟ ᱠᱤᱱ ᱵᱟᱱᱟᱨ ᱵᱟᱭᱵᱮᱞ ᱨᱮᱱᱟᱜ ᱠᱟᱛᱷᱟ ᱨᱮᱜᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱱᱚᱰᱮᱭ ᱢᱮᱱᱫᱟ ᱡᱮ ᱥᱟᱯᱲᱟᱣ ᱟᱠᱟᱭ ᱛᱟᱦᱮᱱ ᱯᱮ ᱥᱮ ᱡᱟᱜᱽᱣᱟᱨ ᱟᱠᱟᱭ ᱛᱟᱦᱮᱱ ᱯᱮ᱾ ᱛᱚ ᱟᱵᱚ ᱡᱟᱣᱜᱮ ᱥᱟᱯᱲᱟᱣ ᱟᱠᱟᱭ ᱛᱟᱦᱮᱱ ᱦᱩᱭᱩᱜ ᱛᱟᱵᱚᱱᱟ, ᱡᱟᱣᱜᱮ ᱡᱟᱜᱽᱣᱟᱨ ᱟᱠᱟᱭ ᱛᱟᱦᱮᱱ ᱦᱩᱭᱩᱜ ᱛᱟᱵᱚᱱᱟ᱾ ᱡᱮ ᱪᱮᱫ ᱞᱮᱠᱟ ᱥᱟᱯᱲᱟᱣ ᱫᱚ, ᱥᱟᱹᱨᱤᱭᱟᱜ ᱛᱮ ᱥᱟᱯᱲᱟᱣ ᱜᱮ ᱛᱟᱦᱮᱱ ᱦᱩᱭᱩᱜ ᱛᱟᱵᱚᱱᱟ, ᱡᱟᱛᱮ ᱵᱟᱹᱲᱤᱡᱟᱜ ᱨᱮ ᱟᱞᱚᱵᱚᱱ ᱛᱟᱦᱮᱱ᱾ ᱟᱨ ᱡᱟᱣᱜᱮ ᱡᱟᱜᱽᱣᱟᱨ, ᱢᱟᱱᱮ ᱟᱵᱫᱷᱟᱱ ᱜᱮᱵᱚᱱ ᱛᱟᱦᱮᱱ, ᱡᱟᱛᱮ ᱛᱤᱱᱨᱮ ᱡᱤᱥᱩ ᱢᱟᱹᱥᱤ ᱦᱤᱡᱩᱜᱼᱟ ᱚᱱᱟ ᱫᱚ ᱚᱠᱚᱭ ᱦᱚᱸ ᱵᱟᱠᱚ ᱵᱟᱲᱟᱭᱟ ᱢᱮᱱ ᱠᱟᱛᱮ ᱚᱸᱰᱮ ᱵᱚᱱ ᱵᱟᱲᱟᱭ ᱫᱟᱲᱮᱭᱟᱜ ᱠᱟᱱᱟ᱾ ᱟᱨ ᱚᱱᱟ ᱤᱭᱟᱹ ᱛᱮᱜᱮ ᱡᱟᱣᱜᱮ ᱡᱟᱜᱽᱣᱟᱨ ᱟᱨ ᱥᱟᱯᱲᱟᱣ ᱟᱠᱟᱭ ᱛᱟᱦᱮᱱ ᱦᱩᱭᱩᱜ ᱛᱟᱵᱚᱱᱟ᱾ ᱛᱚ ᱱᱚᱰᱮ ᱵᱚᱱ ᱜᱩᱱᱟᱹᱱ ᱫᱟᱲᱮᱭᱟᱜᱼᱟ, ᱱᱚᱰᱮ ᱠᱷᱟᱹᱞᱤ ᱱᱤᱭᱟᱹ ᱵᱟᱨᱭᱟ ᱠᱟᱹᱞᱤ ᱜᱮ ᱯᱟᱲᱦᱟᱣ ᱠᱮᱫᱟ ᱢᱮᱱ ᱠᱟᱛᱮ᱾ ᱛᱚ ᱪᱮᱛᱟᱱ ᱟᱨ ᱞᱟᱛᱟᱨ ᱥᱮᱫ ᱵᱚᱱ ᱯᱟᱲᱦᱟᱣ ᱨᱮ ᱨᱮᱦᱚᱸ ᱵᱟᱵᱚᱱ ᱧᱟᱢ ᱫᱟᱲᱮᱭᱟᱜᱼᱟ ᱡᱮ ᱡᱤᱥᱩ ᱢᱟᱹᱥᱤ ᱫᱚ ᱱᱚᱣᱟ ᱠᱟᱛᱷᱟᱭ ᱢᱮᱱᱫᱟ, "ᱤᱧ ᱦᱤᱡᱩᱜ ᱠᱟᱱᱟ, ᱱᱚᱣᱟ SMS ᱫᱚ 15 ᱡᱚᱱ ᱠᱩᱞ ᱟᱠᱚ ᱯᱮ, ᱛᱚ ᱟᱯᱮᱭᱟᱜ ᱡᱤᱵᱚᱱ ᱨᱮ ᱵᱷᱟᱹᱞᱟᱹᱭ ᱦᱩᱭᱩᱜᱼᱟ" ᱢᱮᱱ ᱠᱟᱛᱮ ᱫᱚ ᱵᱟᱭ ᱢᱮᱱᱫᱟ᱾ ᱥᱮ ᱱᱚᱣᱟ ᱦᱚᱸ ᱵᱟᱭ ᱢᱮᱱᱫᱟ, "ᱡᱩᱫᱤ ᱵᱟᱯᱮ ᱠᱩᱞ ᱞᱮᱠᱷᱟᱱ ᱟᱯᱮᱭᱟᱜ ᱡᱤᱵᱚᱱ ᱨᱮ 5 ᱥᱟᱞ ᱦᱟᱹᱵᱤᱡ ᱵᱟᱹᱨᱯᱷᱟᱹᱭ ᱫᱚ ᱵᱟᱝ ᱦᱩᱭᱩᱜᱼᱟ" ᱢᱮᱱ ᱠᱟᱛᱮ ᱫᱚ ᱵᱟᱭ ᱢᱮᱱᱫᱟ᱾ ᱛᱮᱦᱮᱧ ᱵᱚᱱ ᱧᱮᱞ ᱞᱮᱠᱷᱟᱡ ᱱᱚᱣᱟ SMS ᱫᱚ ᱪᱮᱫᱟᱜ ᱦᱚᱲ ᱠᱚᱠᱚ ᱯᱟᱥᱱᱟᱣ ᱮᱫᱟ? ᱯᱨᱚᱛᱷᱚᱢ ᱨᱮᱵᱚᱱ ᱧᱮᱞ ᱞᱮᱠᱷᱟᱡ ᱛᱮᱦᱮᱧ ᱱᱚᱣᱟ SMS ᱨᱮᱫᱚ ᱢᱤᱫᱴᱮᱱ ᱞᱚᱵᱽ ᱢᱮᱱᱟᱜᱼᱟ᱾ ᱞᱚᱵᱽ ᱫᱚ ᱪᱮᱫ ᱠᱟᱱᱟ? ᱱᱚᱣᱟ ᱜᱮ ᱞᱚᱵᱽ ᱫᱚᱧ ᱢᱮᱱ ᱠᱮᱭᱟ ᱡᱮ ᱛᱤᱦᱤᱧ ᱡᱟᱦᱟᱸᱭ ᱠᱚ ᱠᱩᱞ ᱩᱱᱠᱩᱣᱟᱜ ᱡᱤᱵᱚᱱ ᱨᱮᱫᱚ ᱵᱷᱟᱹᱞᱟᱹᱭ ᱦᱩᱭᱩᱜᱼᱟ ᱢᱮᱱ ᱠᱟᱛᱮ ᱚᱸᱰᱮᱭ ᱢᱮᱱᱫᱟ᱾ ᱟᱨ ᱥᱮᱠᱮᱱᱰ ᱨᱮ ᱥᱮ ᱫᱚᱥᱟᱨ ᱨᱮ ᱪᱮᱫ ᱮ ᱢᱮᱱᱫᱟ? ᱡᱮ ᱚᱠᱚᱭ ᱵᱟᱠᱚ ᱠᱩᱞ ᱩᱱᱠᱩ ᱞᱟᱹᱜᱤᱫ ᱫᱚ ᱵᱟᱹᱨᱯᱷᱟᱹᱭ ᱵᱟᱝ ᱦᱩᱭᱩᱜ ᱛᱟᱠᱚᱣᱟ, 5 ᱥᱟᱞ ᱦᱟᱹᱵᱤᱡ ᱩᱱᱠᱩ ᱫᱚ ᱢᱚᱡᱟᱜ ᱵᱟᱝ ᱦᱩᱭᱩᱜ ᱛᱟᱠᱚᱣᱟ ᱥᱮ ᱵᱷᱟᱜᱮᱭᱟᱜ ᱵᱟᱝ ᱦᱩᱭᱩᱜ ᱛᱟᱠᱚᱣᱟ᱾ ᱱᱚᱣᱟ ᱞᱚᱠᱥᱟᱱ ᱥᱮ ᱵᱚᱛᱚᱨᱟᱜ ᱜᱮᱠᱚ ᱟᱸᱡᱚᱢ ᱮᱫᱟ᱾ ᱟᱨ ᱚᱱᱟ ᱤᱫᱤ ᱠᱟᱛᱮ ᱛᱮᱦᱮᱧ ᱟᱹᱰᱤ ᱩᱛᱟᱹᱨ ᱦᱚᱲ ᱠᱚ ᱯᱟᱥᱱᱟᱣ ᱮᱫᱟ᱾ ᱟᱨ ᱛᱮᱦᱮᱧ ᱥᱟᱹᱨᱤᱜᱮ ᱤᱧ ᱦᱚᱸ ᱟᱭᱢᱟ ᱰᱷᱮᱨ ᱱᱚᱝᱠᱟᱱ ᱢᱮᱥᱮᱡᱽ ᱤᱧ ᱧᱟᱢ ᱟᱹᱜᱩ ᱟᱠᱟᱫᱼᱟ, ᱚᱠᱟᱴᱟᱜ ᱫᱚ ᱟᱵᱚ ᱢᱟᱹᱥᱤ ᱨᱮᱱ ᱵᱚᱭᱦᱟ ᱠᱚ ᱠᱷᱚᱱ᱾ ᱢᱮᱱᱠᱷᱟᱱ ᱱᱤᱭᱟᱹ ᱵᱟᱨ ᱚᱠᱟᱴᱟᱜ SMS ᱤᱧ ᱧᱟᱢ ᱠᱮᱫ, ᱱᱚᱣᱟ ᱫᱚ ᱚᱠᱚᱭᱴᱟᱜ ᱫᱚ ᱢᱟᱹᱥᱤ ᱵᱟᱭ ᱵᱟᱲᱟᱭ ᱠᱟᱫᱮ ᱥᱮ ᱚᱠᱚᱭᱴᱟᱜ ᱫᱚ ᱢᱟᱹᱥᱤ ᱵᱟᱭ ᱟᱸᱜᱚᱪ ᱠᱟᱫᱮ, ᱚᱱᱠᱟᱱ ᱵᱚᱭᱦᱟ ᱧᱟᱢ ᱫᱤᱧᱟ᱾ ᱛᱚ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱵᱚᱭᱦᱟ ᱟᱨ ᱢᱤᱥᱨᱟ ᱠᱚ᱾ ᱛᱮᱦᱮᱧ ᱥᱟᱹᱨᱤ ᱜᱮ ᱚᱠᱚᱭᱴᱟᱜ ᱫᱚ ᱡᱤᱥᱩ ᱢᱟᱹᱥᱤ ᱵᱟᱭ ᱵᱟᱲᱟᱭ ᱠᱟᱫᱮ, ᱵᱟᱭ ᱟᱸᱜᱚᱪ ᱠᱟᱫᱮ, ᱵᱟᱵᱟᱧᱪᱟᱣᱤᱡ ᱠᱟᱱ ᱛᱟᱭᱟ ᱢᱮᱱ ᱠᱟᱛᱮ, ᱩᱱᱤ ᱡᱩᱫᱤ ᱱᱚᱣᱟ SMS ᱮ ᱠᱳᱞ ᱫᱤᱧ, ᱛᱚ ᱪᱮᱫ ᱤᱭᱟᱹᱛᱮ ᱱᱚᱣᱟ ᱫᱚ ᱦᱩᱭ ᱫᱟᱲᱮᱭᱟᱜᱼᱟ? ᱪᱮᱫᱟᱜ? ᱵᱚᱛᱚᱨ ᱛᱮ᱾ ᱟᱨ ᱢᱤᱫᱴᱮᱡ ᱫᱚ ᱚᱠᱟᱴᱟᱜ ᱫᱚ ᱧᱟᱢᱚᱜᱼᱟ ᱢᱮᱱ ᱠᱟᱛᱮ ᱥᱮ ᱢᱚᱡᱟᱜ ᱦᱩᱭᱩᱜᱼᱟ ᱢᱮᱱ ᱠᱟᱛᱮ ᱱᱚᱣᱟ ᱫᱚᱭ ᱠᱳᱞ ᱠᱟᱫᱟ᱾ ᱪᱮᱫᱟᱜ? ᱯᱨᱚᱛᱷᱚᱢ ᱨᱮ ᱚᱞ ᱠᱟᱱᱟ ᱟᱢᱟᱜ ᱡᱤᱵᱚᱱ ᱨᱮ ᱵᱷᱟᱹᱞᱟᱹᱭ ᱦᱩᱭᱩᱜᱼᱟ ᱢᱮᱱ ᱠᱟᱛᱮ, ᱟᱨ ᱫᱚᱥᱟᱨ ᱛᱮ ᱪᱮᱫ ᱚᱞ ᱠᱟᱱᱟ? ᱡᱮ ᱡᱩᱫᱤ ᱵᱟᱢ ᱠᱩᱞ ᱞᱮᱠᱷᱟᱱ, ᱛᱚ ᱛᱤᱱᱟᱹᱜ, ᱡᱩᱫᱤ ᱵᱚᱱ ᱢᱮᱱ ᱞᱮᱠᱷᱟᱱ ᱛᱤᱱᱟᱹᱜ ᱵᱚᱛᱚᱨ ᱨᱮᱱᱟᱜ, ᱡᱩᱫᱤ ᱵᱟᱢ ᱠᱩᱞ ᱞᱮᱠᱷᱟᱱ ᱟᱢᱟᱜ ᱡᱤᱵᱚᱱ ᱨᱮ 5 ᱥᱟᱞ ᱦᱟᱹᱵᱤᱡ ᱵᱟᱹᱨᱯᱷᱟᱹᱭ ᱵᱟᱝ ᱦᱩᱭᱩᱜ ᱛᱟᱢᱟ, ᱢᱟᱱᱮ ᱪᱮᱫ ᱵᱷᱟᱹᱜᱤᱭᱟᱜ ᱵᱟᱝ ᱦᱩᱭᱩᱜ ᱛᱟᱢᱟ ᱥᱮ ᱢᱚᱡᱟᱜ ᱵᱟᱝ ᱦᱩᱭᱩᱜ ᱛᱟᱢᱟ᱾ ᱟᱨ ᱱᱚᱣᱟ ᱵᱚᱛᱚᱨ ᱛᱮᱜᱮ ᱛᱮᱦᱮᱧ ᱟᱹᱰᱤ ᱩᱛᱟᱹᱨ ᱵᱚᱭᱦᱟ ᱠᱚ ᱚᱠᱚᱭ ᱫᱚ ᱢᱟᱹᱥᱤ ᱵᱟᱠᱚ ᱟᱸᱜᱚᱪ ᱠᱟᱫᱮ, ᱩᱱᱠᱩ ᱦᱚᱸ ᱱᱚᱣᱟ ᱠᱟᱛᱷᱟ ᱫᱚᱠᱚ ᱯᱟᱥᱱᱟᱣᱮᱫ ᱠᱟᱱᱟ ᱥᱮᱠᱚ ᱞᱟᱹᱭᱮᱫ ᱠᱟᱱᱟ᱾ ᱛᱮᱦᱮᱧ ᱵᱚᱭᱦᱟ ᱠᱚ, ᱟᱵᱚᱣᱟᱜ ᱫᱟᱭᱤᱛᱛᱚ ᱠᱟᱱᱟ ᱩᱱᱠᱩ ᱞᱟᱹᱭ ᱟᱠᱚ ᱞᱟᱹᱜᱤᱫ ᱥᱟᱹᱨᱤᱭᱟᱜ, ᱢᱮᱱᱠᱷᱟᱱ ᱟᱵᱚᱣᱟᱜ ᱥᱟᱹᱨᱤᱭᱟᱜ ᱵᱟᱝ ᱠᱟᱛᱮ ᱚᱠᱟ ᱞᱮᱠᱟᱱ SMS ᱵᱚᱱ ᱠᱩᱞ ᱟᱠᱚ ᱠᱟᱱᱟ᱾ ᱱᱚᱣᱟ ᱠᱟᱱ ᱜᱮᱭᱟ ᱥᱟᱹᱨᱤᱭᱟᱜ ᱫᱚ᱾ ᱟᱵᱚ ᱵᱚᱱ ᱧᱮᱞ ᱫᱟᱲᱮᱭᱟᱜᱼᱟ ᱡᱮ ᱵᱟᱭᱵᱮᱞ ᱠᱟᱛᱷᱟ ᱪᱮᱫ ᱮ ᱢᱮᱛᱟ ᱵᱚᱱ ᱠᱟᱱᱟ ᱥᱮ ᱡᱤᱥᱩ ᱢᱟᱹᱥᱤ ᱪᱮᱫ ᱮ ᱢᱮᱱᱫᱟ᱾ ᱦᱮᱸ, ᱦᱩᱠᱩᱢᱮ ᱮᱢ ᱠᱟᱜ ᱵᱚᱱ ᱜᱮᱭᱟ ᱡᱮ ᱵᱟᱭ ᱢᱮᱱ ᱠᱟᱜ ᱵᱚᱱᱟ ᱡᱮ ᱱᱤᱱᱟᱹᱜ ᱦᱚᱲ ᱠᱩᱞ ᱠᱚᱯᱮ ᱥᱮ ᱱᱤᱱᱟᱹᱜ ᱦᱚᱲ ᱠᱩᱞ ᱠᱚᱯᱮ᱾ ᱚᱱᱟ ᱦᱚᱸ ᱡᱮ ᱤᱧ ᱦᱤᱡᱩᱜ ᱠᱟᱱᱟ, ᱚᱱᱟ ᱢᱮᱥᱮᱡᱽ ᱟᱵᱚ ᱦᱩᱠᱩᱢᱮ ᱮᱢ ᱠᱟᱜ ᱵᱚᱱ ᱜᱮᱭᱟ᱾ ᱟᱨ ᱱᱚᱣᱟ ᱫᱚ ᱱᱚᱣᱟ ᱜᱮ, ᱚᱠᱟᱴᱟᱜ ᱫᱚ ᱢᱟᱛᱷᱟᱭ ᱵᱷᱟᱹᱜᱤ ᱥᱚᱢᱵᱟᱫ 28 ᱨᱮᱱᱟᱜ 18 ᱟᱨ 19 ᱨᱮ ᱵᱚᱱ ᱧᱮᱞ ᱫᱟᱲᱮᱭᱟᱜ ᱠᱟᱱ᱾ ᱥᱚᱸᱜᱮ ᱛᱮ ᱢᱟᱨᱠᱮ ᱚᱞ ᱠᱟᱜ ᱞᱮᱠᱟ ᱵᱷᱟᱹᱜᱤ ᱥᱚᱢᱵᱟᱫ 16 ᱨᱮᱱᱟᱜ 15 ᱟᱨ 16, ᱚᱸᱰᱮ ᱵᱚᱱ ᱧᱮᱞ ᱫᱟᱲᱮᱭᱟᱜᱼᱟ ᱚᱱᱟ ᱠᱟᱛᱷᱟ ᱜᱮ ᱡᱮ ᱫᱩ ᱥᱮᱱ ᱠᱟᱛᱮ ᱵᱷᱟᱹᱜᱤ ᱥᱚᱢᱵᱟᱫ ᱞᱟᱹᱭ ᱯᱮ ᱥᱮ ᱪᱮᱞᱟ ᱠᱚ ᱵᱮᱱᱟᱣ ᱠᱚᱯᱮ ᱢᱮᱱ ᱠᱟᱛᱮ᱾ ᱛᱚ ᱛᱤᱦᱤᱧ ᱟᱵᱚᱣᱟᱜ ᱠᱟᱹᱢᱤ ᱫᱚ ᱪᱮᱫ ᱠᱟᱱᱟ? ᱵᱷᱟᱹᱜᱤ ᱥᱚᱢᱵᱟᱫ ᱞᱟᱹᱭ ᱯᱟᱥᱱᱟᱣ ᱥᱮ ᱞᱟᱹᱭ ᱦᱟᱹᱴᱤᱧ ᱠᱚ᱾ ᱢᱮᱱᱠᱷᱟᱱ ᱟᱹᱰᱤ ᱩᱛᱟᱹᱨ ᱦᱚᱲ ᱜᱮ ᱵᱷᱟᱹᱜᱤ ᱥᱚᱢᱵᱟᱫ ᱵᱟᱝ ᱞᱟᱹᱭ ᱠᱟᱛᱮ ᱚᱠᱟᱴᱟᱜ ᱫᱚ ᱢᱮᱥᱮᱡᱽ ᱵᱚᱱ ᱧᱟᱢ ᱜᱚᱫ ᱠᱮᱫᱟ, ᱚᱱᱟ ᱜᱮᱵᱚᱱ ᱠᱩᱞ ᱜᱚᱫ ᱠᱮᱫᱟ᱾ ᱛᱚ ᱛᱮᱦᱮᱧ ᱵᱚᱱ ᱧᱮᱞᱟ ᱚᱠᱟᱴᱟᱜ ᱫᱚ ᱱᱚᱣᱟ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ, ᱛᱚ ᱛᱤᱱᱟᱹᱜ ᱦᱚᱲ ᱵᱚᱱ ᱠᱩᱞ ᱫᱟᱲᱮᱭᱟᱜ ᱠᱟᱱᱟ? ᱟᱭᱢᱟ ᱦᱚᱲ ᱜᱮ ᱵᱟᱠᱚ ᱠᱩᱞᱟ ᱱᱚᱣᱟ ᱵᱷᱤᱰᱤᱭᱳ ᱫᱚ, ᱥᱮ ᱧᱮᱞ ᱦᱚᱸ ᱵᱟᱝ ᱥᱟᱱᱟ ᱠᱚᱣᱟ᱾ ᱪᱮᱫᱟᱜ? ᱥᱟᱹᱨᱤᱭᱟᱜ ᱫᱚ ᱟᱭᱢᱟ ᱦᱚᱲ ᱜᱮ ᱵᱟᱝ ᱧᱮᱞ ᱥᱟᱱᱟ ᱠᱚᱣᱟ, ᱢᱮᱱᱠᱷᱟᱱ ᱮᱲᱮᱭᱟᱜ ᱫᱚ ᱮᱠᱫᱚᱢ ᱢᱚᱡᱽ ᱛᱮ ᱯᱟᱲᱦᱟᱣ ᱠᱟᱛᱮ ᱚᱱᱟᱭ ᱠᱩᱞᱟ᱾ ᱪᱮᱫᱟᱜ? ᱡᱩᱫᱤ ᱚᱱᱟ ᱵᱟᱭ ᱪᱤᱠᱟ ᱞᱮᱠᱷᱟᱱ ᱟᱭᱟᱜ ᱡᱤᱵᱚᱱ ᱨᱮ ᱵᱤᱯᱚᱫ ᱢᱮᱱᱟᱜᱼᱟ ᱢᱮᱱ ᱠᱟᱛᱮ ᱩᱱᱤ ᱜᱩᱱᱟᱹᱱᱚᱜᱼᱟ᱾ ᱛᱮᱦᱮᱧ ᱥᱟᱹᱨᱤᱜᱮ ᱵᱚᱭᱦᱟ ᱢᱤᱥᱨᱟ ᱠᱚ, ᱛᱤᱱᱟᱹᱜ ᱢᱟᱹᱥᱤ ᱵᱚᱱ ᱵᱟᱲᱟᱭ ᱠᱟᱫᱮ, ᱛᱤᱱᱟᱹᱜ ᱵᱚᱱ ᱫᱟᱲᱮᱭᱟᱜᱼᱟ ᱩᱱᱟᱹᱜ ᱵᱚᱱ ᱥᱮᱭᱟᱨᱟ ᱱᱚᱣᱟ ᱵᱷᱤᱰᱤᱭᱳ, ᱟᱨ ᱚᱱᱠᱟᱛᱮ ᱥᱟᱹᱨᱤᱭᱟᱜ ᱯᱟᱥᱱᱟᱣ ᱟᱨ ᱛᱤᱱᱟᱹᱜ ᱴᱷᱮᱡ ᱠᱷᱚᱡ ᱵᱚᱱ ᱧᱟᱢ ᱠᱟᱜ, ᱥᱟᱱᱟᱢ ᱠᱚ ᱱᱚᱣᱟ ᱵᱚᱱ ᱠᱩᱞ ᱠᱚᱣᱟ, ᱟᱨ ᱩᱱᱠᱩ ᱦᱚᱸ ᱡᱟᱛᱮ ᱠᱚ ᱠᱩᱞ ᱟᱨ ᱚᱱᱠᱟᱛᱮ ᱱᱚᱣᱟ ᱥᱟᱹᱨᱤᱭᱟᱜ ᱠᱚ ᱵᱟᱲᱟᱭ ᱫᱟᱲᱮᱭᱟᱜ᱾ ᱛᱮᱦᱮᱧ ᱥᱟᱹᱨᱤᱜᱮ ᱟᱭᱢᱟ ᱦᱚᱲᱟᱜ ᱡᱤᱵᱚᱱ ᱨᱮ ᱰᱟᱣᱩᱴ ᱢᱮᱱᱟᱜᱼᱟ, ᱪᱮᱫ ᱡᱩᱫᱤ ᱤᱧ ᱱᱚᱣᱟ ᱢᱮᱥᱮᱡᱽ ᱵᱟᱹᱧ ᱠᱩᱞ ᱞᱮᱠᱷᱟᱡ ᱯᱟᱥᱮᱡ ᱨᱮ ᱯᱟᱥᱮᱡ ᱤᱧᱟᱹᱜ ᱡᱤᱵᱚᱱ ᱨᱮ ᱢᱚᱡᱽ ᱵᱟᱝ ᱦᱩᱭᱩᱜ᱾ ᱟᱨ ᱚᱱᱟ ᱤᱭᱟᱹ ᱛᱮᱜᱮ ᱱᱚᱣᱟ ᱢᱮᱥᱮᱡᱽ ᱫᱚ ᱠᱚ ᱯᱟᱥᱱᱟᱣᱮᱫ ᱠᱟᱱᱟ᱾ ᱛᱮᱦᱮᱧ ᱱᱚᱣᱟ ᱠᱚ ᱰᱟᱣᱩᱴ ᱡᱟᱛᱮ ᱠᱞᱤᱭᱟᱨᱚᱜ ᱛᱟᱠᱚ, ᱡᱟᱛᱮ ᱠᱚ ᱵᱟᱲᱟᱭ ᱫᱟᱲᱮᱭᱟᱜ ᱵᱟᱵᱟ ᱵᱟᱧᱪᱟᱣᱤᱡ ᱫᱚ ᱚᱠᱚᱭ ᱠᱟᱱᱟᱭ ᱢᱮᱱ ᱠᱟᱛᱮ᱾ ᱵᱤᱱᱟᱹ ᱵᱩᱡᱷᱟᱹᱣ ᱛᱮ ᱠᱚ ᱠᱩᱞᱮᱫ ᱠᱟᱱᱟ, ᱢᱮᱱᱠᱷᱟᱱ ᱵᱩᱡᱷᱟᱹᱣ ᱠᱟᱛᱮ ᱛᱮᱦᱮᱧ ᱯᱟᱥᱮᱡ ᱵᱟᱠᱚ ᱠᱩᱞᱟ᱾ ᱟᱨ ᱚᱱᱟ ᱤᱭᱟᱹᱛᱮ ᱟᱵᱚᱣᱟᱜ ᱫᱟᱭᱤᱛᱛᱚ ᱠᱟᱱᱟ ᱵᱷᱟᱜᱮ ᱥᱚᱢᱵᱟᱫ ᱩᱱᱠᱩ ᱞᱟᱹᱭ ᱠᱚ, ᱥᱮ ᱡᱤᱥᱩ ᱢᱟᱹᱥᱤ ᱚᱛ ᱨᱮ ᱵᱟᱰᱟᱭ ᱦᱚᱪᱚ ᱠᱚ᱾ ᱥᱮ ᱡᱤᱥᱩᱭ ᱦᱤᱡᱩᱜ ᱠᱟᱱᱟ ᱢᱮᱱ ᱠᱟᱛᱮ ᱵᱚᱱ ᱞᱟᱹᱭ ᱞᱮᱠᱷᱟᱡ ᱫᱚ ᱵᱟᱝ ᱦᱩᱭᱩᱜᱼᱟ, ᱢᱮᱱᱠᱷᱟᱱ ᱡᱤᱥᱩ ᱢᱟᱹᱥᱤ ᱚᱠᱚᱭ ᱠᱟᱱᱟ ᱚᱱᱟ ᱞᱟᱦᱟᱨᱮ ᱵᱟᱰᱟᱭ ᱦᱚᱪᱚ ᱠᱚ ᱦᱩᱭᱩᱜ ᱛᱟᱵᱚᱱᱟ᱾ ᱵᱟᱭᱵᱮᱞ ᱨᱮ ᱪᱮᱫ ᱮ ᱢᱮᱛᱟ ᱵᱚᱱ ᱠᱟᱱᱟ ᱡᱤᱥᱩ ᱢᱟᱹᱥᱤ ᱦᱤᱡᱩᱜ ᱚᱠᱛᱮ ᱨᱮ? ᱛᱤᱨᱮᱵᱚᱱ ᱧᱮᱞ ᱞᱮᱠᱷᱟᱡ ᱛᱷᱮᱥᱟᱞᱳᱱᱤᱠᱚ ᱞᱟᱹᱜᱤᱫ ᱯᱟᱹᱣᱩᱞ ᱟᱯᱚᱥᱛᱚᱞᱟᱜ ᱯᱟᱹᱦᱤᱞᱟᱜ ᱪᱤᱴᱷᱤ 4 ᱨᱮᱱᱟᱜ 16 ᱟᱨ 17, ᱥᱚᱸᱜᱮ ᱛᱮᱵᱚᱱ ᱧᱮᱞ ᱞᱮᱠᱷᱟᱡ ᱠᱚᱨᱤᱱᱛᱷᱤ ᱨᱮᱱ ᱠᱚ ᱞᱟᱹᱜᱤᱫ ᱯᱟᱹᱣᱩᱞ ᱟᱯᱚᱥᱛᱚᱞᱟᱜ ᱯᱟᱹᱦᱤᱞᱟᱜ ᱪᱤᱴᱷᱤ 15 ᱨᱮᱱᱟᱜ 52, ᱚᱸᱰᱮ ᱵᱚᱱ ᱧᱮᱞ ᱫᱟᱲᱮᱭᱟᱜᱼᱟ ᱵᱟᱱᱟᱨ ᱜᱮ ᱡᱮ ᱡᱤᱥᱩ ᱢᱟᱹᱥᱤ ᱛᱤᱱ ᱨᱮ ᱦᱤᱡᱩᱜᱼᱟ, ᱩᱱ ᱨᱮᱫᱚ ᱛᱤᱱᱟᱹᱜ ᱡᱤᱥᱩ ᱢᱟᱹᱥᱤ ᱠᱚ ᱯᱟᱹᱛᱭᱟᱹᱣ ᱟᱠᱟᱱ ᱟᱨ ᱠᱚ ᱜᱚᱡ ᱪᱟᱞᱟᱣ ᱟᱠᱟᱱ, ᱩᱱᱠᱩ ᱫᱚ ᱪᱤᱠᱟᱹᱜ ᱟᱠᱚ? ᱦᱚᱲᱢᱚᱣᱟᱱ ᱛᱮᱠᱚ ᱡᱮᱣᱮᱫ ᱵᱮᱨᱮᱫᱚᱜᱼᱟ᱾ ᱟᱨ ᱛᱤᱱᱟᱹᱜ ᱫᱚ ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱠᱚ, ᱥᱮ ᱛᱤᱱᱟᱹᱜ ᱫᱚ ᱡᱤᱥᱩ ᱢᱟᱹᱥᱤ ᱨᱮᱵᱚᱱ ᱯᱟᱹᱛᱭᱟᱹᱣ ᱟᱠᱟᱱ ᱟᱨ ᱵᱟᱵᱚᱱ ᱜᱚᱡ ᱠᱟᱱ, ᱢᱮᱱ ᱠᱤᱭᱟᱹᱧ ᱡᱩᱫᱤ ᱱᱚᱣᱟ ᱠᱚ ᱥᱚᱢᱚᱭ ᱨᱮ ᱡᱤᱥᱩ ᱢᱟᱹᱥᱤ ᱦᱮᱡ ᱞᱮᱱᱠᱷᱟᱱ, ᱛᱚ ᱟᱵᱚᱣᱟᱜ ᱦᱚᱲᱢᱚ ᱫᱚ ᱵᱚᱫᱚᱞᱚᱜᱼᱟ ᱟᱨ ᱡᱤᱥᱩ ᱢᱟᱹᱥᱤ ᱴᱷᱮᱱ ᱵᱚᱱ ᱨᱟᱠᱟᱵ ᱦᱚᱪᱚᱜᱼᱟ᱾ ᱟᱨ ᱚᱱᱟ ᱤᱭᱟᱹ ᱛᱮᱜᱮ ᱥᱟᱹᱨᱤᱜᱮ ᱛᱤᱱᱟᱹᱜ ᱵᱟᱠᱚ ᱵᱟᱲᱟᱭᱟ ᱱᱚᱣᱟ ᱠᱚ ᱠᱟᱛᱷᱟ, ᱯᱟᱥᱱᱟᱣ ᱵᱚᱱ, ᱞᱟᱹᱭ ᱵᱚᱱ, ᱡᱟᱛᱮ ᱱᱚᱣᱟ ᱠᱚ ᱠᱟᱛᱷᱟ ᱥᱮᱫ ᱛᱮᱠᱚ ᱵᱟᱲᱟᱭ ᱫᱟᱲᱮᱭᱟᱜ ᱡᱮ ᱵᱟᱵᱟ ᱵᱟᱧᱪᱟᱣᱤᱡ ᱫᱚ ᱚᱠᱚᱭ ᱠᱟᱱᱟᱭ ᱥᱮ ᱡᱤᱥᱩ ᱢᱟᱹᱥᱤ ᱫᱚ ᱚᱠᱚᱭ ᱠᱟᱱᱟᱭ ᱢᱮᱱ ᱠᱟᱛᱮ᱾ ᱟᱨ ᱱᱚᱣᱟ ᱟᱵᱚ ᱞᱟᱹᱜᱤᱫ ᱫᱟᱭᱤᱛᱛᱚ ᱠᱟᱱᱟ ᱱᱚᱣᱟ ᱵᱷᱤᱰᱤᱭᱳ ᱥᱮᱭᱟᱨ ᱞᱟᱹᱜᱤᱫ᱾ ᱛᱚ ᱧᱮᱞ ᱟᱵᱚᱱ ᱛᱤᱱᱟᱹᱜ ᱜᱟᱱ ᱵᱚᱱ ᱥᱮᱭᱟᱨ ᱮᱫᱟ ᱥᱮ ᱵᱟᱵᱚᱱ ᱥᱮᱭᱟᱨ ᱮᱫᱟ, ᱚᱱᱟ ᱫᱚ ᱵᱩᱡᱷᱟᱹᱜᱼᱟ ᱱᱟᱦᱟᱜ᱾ ᱢᱮᱱᱠᱷᱟᱱ ᱮᱲᱮᱭᱟᱜ ᱥᱮᱭᱟᱨ ᱞᱟᱹᱜᱤᱫ ᱫᱚ ᱢᱮᱱᱟᱜ ᱵᱚᱱᱟ ᱯᱟᱥᱮᱡ᱾ ᱟᱨ ᱚᱱᱟ ᱤᱭᱟᱹᱛᱮ ᱚᱠᱟᱴᱟᱜ ᱫᱚ ᱚᱱᱠᱟᱱ ᱢᱮᱥᱮᱡᱽ ᱵᱚᱱ ᱧᱟᱢᱮᱫ ᱠᱟᱱ, ᱚᱱᱠᱟᱱᱟᱜ ᱢᱮᱥᱮᱡᱽ ᱵᱟᱝ ᱠᱟᱛᱮ ᱚᱠᱟᱴᱟᱜ ᱫᱚ ᱥᱟᱹᱨᱤᱭᱟᱜ ᱢᱮᱥᱮᱡᱽ ᱧᱟᱢᱚᱜ ᱠᱟᱱ, ᱛᱮᱦᱮᱧ ᱵᱷᱤᱰᱤᱭᱳ ᱦᱚᱸ ᱟᱹᱰᱤ ᱩᱛᱟᱹᱨ ᱵᱷᱟᱜᱮ ᱥᱚᱢᱵᱟᱫ ᱵᱟᱵᱚᱫ ᱨᱮ ᱢᱮᱱᱟᱜᱼᱟ, ᱛᱚ ᱚᱱᱠᱟᱱ ᱢᱮᱥᱮᱡᱽ ᱵᱚᱱ ᱠᱩᱞ ᱠᱚᱣᱟ᱾ ᱪᱮᱫᱟᱜ? ᱥᱟᱹᱨᱤᱜᱮ ᱟᱭᱢᱟ ᱦᱚᱲ ᱜᱮ ᱵᱟᱵᱚᱱ ᱞᱟᱹᱭ ᱫᱟᱲᱮᱭᱟᱜ ᱠᱟᱱᱟ ᱵᱷᱟᱜᱮ ᱥᱚᱢᱵᱟᱫ, ᱥᱮ ᱵᱟᱵᱚᱱ ᱞᱟᱹᱭ ᱟᱠᱚ ᱠᱟᱱᱟ᱾ ᱢᱮᱱᱠᱷᱟᱱ ᱢᱮᱥᱮᱡᱽ ᱛᱮ ᱫᱚ ᱟᱵᱚ ᱵᱚᱱ ᱞᱟᱹᱭ ᱫᱟᱲᱮᱭᱟᱜ ᱜᱮᱭᱟ ᱡᱟᱹᱱᱤᱡ, ᱥᱮ ᱢᱤᱫᱴᱮᱡ ᱚᱠᱚᱭ ᱵᱟᱭ ᱵᱟᱲᱟᱭᱟ ᱩᱱᱤ ᱢᱤᱫᱴᱮᱡ ᱵᱷᱤᱰᱤᱭᱳ ᱫᱚᱵᱚᱱ ᱠᱩᱞ ᱫᱟᱲᱮᱭᱟᱭ ᱜᱮᱭᱟ ᱡᱟᱹᱱᱤᱡ᱾ ᱟᱨ ᱚᱱᱟ ᱤᱭᱟᱹ ᱛᱮᱜᱮ ᱤᱧ ᱟᱥᱚᱜ ᱠᱟᱱᱟ ᱟᱯᱮ ᱱᱚᱣᱟ ᱛᱤᱱᱟᱹᱜ ᱯᱮ ᱧᱮᱞᱮᱫ ᱠᱟᱱ ᱱᱚᱣᱟ ᱵᱷᱤᱰᱤᱭᱳ ᱯᱮ ᱠᱩᱞᱟ, ᱛᱤᱱᱟᱹᱜ ᱯᱮ ᱫᱟᱲᱮᱭᱟᱜᱼᱟ ᱤᱱᱟᱹᱜ ᱯᱮ ᱥᱮᱭᱟᱨᱟ, ᱟᱨ ᱚᱱᱠᱟ ᱥᱮᱫ ᱛᱮ ᱥᱟᱹᱨᱤᱭᱟᱜ ᱫᱚ ᱯᱟᱥᱱᱟᱣ, ᱟᱨ ᱚᱱᱠᱟᱛᱮ ᱚᱠᱟᱴᱟᱜ ᱫᱚ ᱮᱲᱮᱭᱟᱜ ᱠᱟᱱᱟ ᱚᱱᱟ ᱫᱚ ᱥᱟᱹᱨᱤᱭᱟᱜ ᱛᱮ ᱞᱚᱴᱚᱢᱚᱜ᱾ ᱪᱮᱫᱟᱜ ᱵᱚᱱ ᱧᱮᱞ ᱞᱮᱠᱷᱟᱱ ᱱᱚᱣᱟ ᱠᱚ ᱫᱤᱱ ᱨᱮ ᱥᱟᱹᱨᱤᱭᱟᱜ ᱜᱮ ᱮᱲᱮᱭᱟᱜ ᱛᱮ ᱞᱚᱴᱚᱢᱚᱜ ᱠᱟᱱᱟ᱾ ᱟᱨ ᱚᱱᱟ ᱤᱭᱟᱹᱛᱮ ᱡᱟᱛᱮ ᱚᱠᱟᱴᱟᱜ ᱫᱚ ᱮᱲᱮᱭᱟᱜ ᱠᱟᱱᱟ ᱚᱱᱟ ᱜᱮ ᱟᱵᱚ ᱥᱟᱹᱨᱤᱭᱟᱜ ᱛᱮᱵᱚᱱ ᱞᱚᱴᱚᱢ, ᱛᱤᱱᱟᱹᱜ ᱵᱚᱱ ᱫᱟᱲᱮᱭᱟᱜᱼᱟ ᱩᱱᱟᱹᱜ ᱵᱚᱱ ᱥᱮᱭᱟᱨ᱾ ᱛᱚ ᱴᱷᱤᱠ ᱜᱮᱭᱟ, ᱢᱟ ᱡᱚᱛᱚ ᱠᱚ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱟᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾